ᱩᱱᱤ ᱪᱟᱸᱫᱚ ᱪᱟᱹᱛ ᱨᱮ ᱢᱩᱞᱩᱜ ᱟᱠᱟᱱᱟᱭ᱾ ᱦᱳᱭᱛᱳ ᱵᱟᱹᱭᱥᱟᱹᱠᱷ ᱨᱮᱱᱟᱜ 3 ᱫᱤᱱ ᱨᱮ ᱥᱮ 7 ᱫᱤᱱ ᱨᱮ ᱥᱮ 10 ᱫᱤᱱ ᱨᱮ ᱥᱮ 12 ᱫᱤᱱ ᱨᱮ ᱯᱩᱨᱱᱤᱢᱟᱜ ᱠᱟᱱᱟ᱾ ᱟᱫᱚ ᱚᱱᱮ ᱚᱱᱟ ᱯᱩᱨᱱᱤᱢᱟ ᱦᱤᱞᱳᱜ ᱜᱮ ᱩᱱᱠᱩᱣᱟᱜ ᱫᱤᱱ ᱫᱚ ᱜᱚᱴᱟᱭᱮᱱᱟ᱾ ᱟᱪᱪᱷᱟ᱾ ᱤᱱᱟᱹ ᱦᱤᱞᱳᱜ ᱫᱚ ᱡᱚᱛᱚ ᱠᱚ ᱟᱯᱱᱟ ᱟᱯᱱᱤ ᱞᱩᱵᱩᱜ ᱛᱟᱞᱥᱟ, ᱢᱟᱛᱠᱚᱢ ᱞᱟᱴᱷᱮ, ᱦᱮᱸ, ᱮᱭ ᱥᱚᱵ ᱟᱛᱮ ᱚᱲᱟᱜ ᱠᱷᱚᱱᱟᱜ ᱥᱟᱯᱲᱟᱣ ᱥᱟᱯᱲᱟᱣ ᱛᱮ ᱦᱤᱡᱩᱜ ᱠᱚ ᱫᱷᱩᱨᱟᱣᱮᱱᱟ᱾ ᱟᱨ ᱦᱮᱡ ᱠᱟᱛᱮ ᱱᱚᱜᱼᱚᱭ ᱡᱮ ᱟᱵᱚ ᱛᱤᱸᱜᱩ ᱢᱮᱱᱟᱜ ᱵᱚᱱ, ᱱᱚᱜᱼᱚ ᱱᱚᱣᱟ ᱡᱟᱯᱟᱜ, ᱱᱚᱜᱼᱚ ᱱᱚᱣᱟ ᱥᱩᱲᱩ ᱠᱩᱡ, ᱴᱟᱴᱤ ᱡᱷᱟᱹᱨᱤ ᱜᱟᱰᱟ, ᱱᱟᱞᱟ᱾ ᱟᱪᱪᱷᱟ᱾ ᱱᱟᱞᱟ᱾ ᱚᱱᱟ ᱟᱲᱮ ᱨᱮᱜᱮ ᱥᱩᱛᱟᱹᱱ ᱴᱟᱺᱰᱤ ᱫᱚᱠᱚ ᱫᱚᱦᱚ ᱠᱮᱫᱟ᱾ ᱚᱱᱟ ᱫᱚ ᱨᱚᱞ᱾ ᱱᱤᱛ ᱚᱠᱛᱚ ᱡᱟᱦᱟᱸ ᱨᱮᱵᱚᱱ ᱛᱤᱸᱜᱩ ᱟᱠᱟᱱᱟ, ᱱᱚᱣᱟ ᱫᱚ ᱯᱟᱹᱦᱤᱞᱟᱜ ᱥᱩᱛᱟᱹᱱ ᱴᱟᱺᱰᱤ ᱫᱚ ᱵᱟᱝ ᱠᱟᱱᱟ? ᱦᱮᱸ? ᱱᱚᱣᱟ ᱡᱟᱦᱟᱸ ᱨᱮᱵᱚᱱ ᱛᱤᱸᱜᱩ ᱟᱠᱟᱱᱟ ᱛᱤᱦᱤᱧ, ᱱᱚᱣᱟ ᱡᱟᱦᱟᱸ ᱫᱚ ᱜᱚᱲᱫᱷᱟᱢ ᱦᱚᱸᱠᱚ ᱞᱟᱹᱭᱫᱟ, ᱥᱮ ᱱᱚᱣᱟ ᱡᱩᱫᱤ ᱥᱩᱛᱟᱹᱱ ᱴᱟᱺᱰᱤ ᱡᱟᱦᱟᱸ ᱱᱚᱣᱟ ᱡᱟᱭᱜᱟ ᱨᱮ, ᱱᱚᱣᱟ ᱫᱚ ᱥᱩᱛᱟᱹᱱ ᱴᱟᱺᱰᱤ ᱫᱚ ᱵᱟᱝ ᱠᱟᱱᱟ? ᱱᱚᱣᱟ ᱴᱷᱮᱱ ᱫᱚ ᱟᱫᱚ ᱵᱤᱨ ᱛᱟᱦᱮᱸ ᱠᱟᱱᱟ᱾ ᱟᱪᱪᱷᱟ᱾ ᱱᱚᱣᱟ ᱫᱚ ᱠᱷᱟᱸᱰᱮᱭᱟᱨ ᱵᱤᱨ ᱡᱟᱦᱟᱸ ᱞᱟᱹᱭ ᱠᱮᱫ ᱛᱟᱵᱚᱱᱟ᱾ ᱠᱷᱟᱸᱰᱮᱨᱟ ᱵᱤᱨ᱾ ᱱᱚᱣᱟ ᱫᱚ ᱠᱷᱟᱸᱰᱮᱨᱟ ᱵᱤᱨ᱾ ᱴᱟᱴᱤ ᱡᱷᱟᱹᱨᱤ᱾ ᱴᱟᱴᱤ ᱡᱷᱟᱹᱨᱤ ᱱᱟᱞᱟ ᱚᱱ ᱯᱟᱨᱚᱢ᱾ ᱦᱮᱸ᱾ ᱟᱪᱪᱷᱟ᱾ ᱦᱮᱸ, ᱥᱩᱨ ᱨᱮᱜᱮ᱾ ᱢᱟᱱᱮ ᱚᱱᱟ ᱦᱟᱱᱟ ᱥᱟ᱾ ᱦᱮᱸ, ᱚᱱᱟ ᱱᱟᱞᱟ, ᱱᱟᱞᱟ ᱦᱟᱱᱟ ᱥᱟ᱾ ᱦᱮᱸ, ᱱᱟᱞᱟ ᱚᱱᱟ ᱥᱟ, ᱚᱱᱟ ᱟᱲᱮ ᱜᱷᱩᱴᱩ᱾ ᱚᱱᱟ ᱫᱚ ᱟᱫᱚ ᱧᱩᱛᱩᱢ ᱛᱟᱦᱮᱸ ᱞᱮᱱᱟ ᱨᱚᱞ ᱴᱟᱺᱰᱤ᱾ ᱠᱚᱣᱟᱜ ᱫᱚᱨᱵᱟᱨ ᱵᱤᱪᱟᱨ ᱞᱮᱠᱟ ᱛᱮᱫᱚ ᱯᱷᱮᱰ ᱫᱚ ᱥᱩᱯᱨᱤᱢ ᱠᱳᱨᱴ ᱫᱚ ᱱᱚᱣᱟ ᱟᱭᱚᱫᱷᱭᱟ ᱫᱷᱟᱢ ᱨᱮᱜᱮ ᱦᱩᱭᱮᱱ ᱛᱟᱵᱚᱱᱟ᱾ ᱟᱪᱪᱷᱟ᱾ ᱟᱫᱚ ᱱᱚᱰᱮ ᱫᱚᱠᱚ ᱵᱤᱪᱟᱨᱮᱫ ᱛᱟᱦᱮᱸᱫ᱾ ᱟᱪᱪᱷᱟ᱾ ᱟᱫᱚ ᱢᱟᱱᱮ ᱵᱟᱹᱭᱥᱟᱹᱠᱷ ᱯᱩᱨᱱᱤᱢᱟ ᱦᱤᱞᱳᱜ᱾ ᱵᱟᱹᱭᱥᱟᱹᱠᱷ ᱯᱩᱨᱱᱤᱢᱟ ᱨᱮ᱾ ᱟᱪᱪᱷᱟ᱾ ᱮᱨᱯᱚᱨᱮ ᱛᱤᱱᱟᱹᱜ ᱥᱟᱞ, ᱛᱤᱱᱟᱹᱜ ᱵᱚᱪᱷᱚᱨ ᱫᱷᱚᱨᱮ ᱱᱚᱝᱠᱟ ᱜᱮ ᱟᱫᱚ ᱯᱨᱚᱛᱤ ᱵᱚᱪᱷᱚᱨ ᱟᱫᱚ ᱤᱱᱟᱹ ᱦᱤᱞᱳᱜ ᱨᱮᱜᱮ ᱞᱟᱹᱭ ᱫᱚᱦᱚ ᱛᱟᱦᱮᱸᱭᱮᱱ ᱛᱟᱠᱚᱣᱟ᱾ ᱟᱫᱚ ᱜᱷᱩᱨᱟᱭ ᱟᱵᱟᱨ ᱵᱚᱪᱷᱚᱨ ᱱᱤᱭᱟᱹ ᱛᱟᱹᱨᱤᱠᱷ ᱨᱮᱜᱮ ᱟᱨᱦᱚᱸ ᱵᱚᱱ ᱡᱟᱨᱣᱟᱜᱼᱟ ᱟᱨ ᱚᱱᱠᱟ ᱜᱮ ᱟᱨᱦᱚᱸ ᱵᱚᱱ ᱧᱮᱯᱮᱞᱚᱜᱼᱟ, ᱧᱟᱯᱟᱢᱚᱜᱼᱟ, ᱜᱚᱞᱯᱷᱚᱭᱟᱵᱚᱱ, ᱵᱮᱥ ᱵᱟᱹᱲᱤᱡ ᱜᱟᱞᱢᱟᱨᱟᱣ ᱟᱵᱚᱱ, ᱥᱚᱢᱟᱫᱷᱟᱱ ᱟᱵᱚᱱ᱾ ᱟᱫᱚ ᱱᱤᱝᱠᱟᱹ ᱱᱤᱝᱠᱟᱹ ᱛᱮ ᱛᱤᱥ ᱪᱚᱝ ᱨᱟᱡᱽ ᱫᱤᱠᱩ ᱦᱚᱲ ᱨᱟᱡᱽ, ᱵᱳᱭᱫᱚ ᱫᱮᱵ ᱨᱟᱡᱽ ᱧᱮᱞᱮᱫ ᱠᱚᱣᱟᱭ, ᱥᱟᱱᱛᱟᱲ ᱦᱚᱲ ᱛᱚ ᱟᱹᱰᱤ ᱜᱮ ᱱᱤᱭᱟᱹ ᱫᱤᱱ ᱠᱚ ᱪᱟᱞᱟᱜᱼᱟ ᱟᱨ ᱱᱤᱭᱟᱹ ᱫᱤᱱ ᱠᱚᱛᱮ ᱠᱚ ᱨᱩᱣᱟᱹᱲᱚᱜᱼᱟ᱾ ᱩᱱᱤ ᱫᱚ ᱠᱟᱹᱴᱤᱡ ᱱᱚᱜᱼᱚ ᱱᱚᱣᱟ ᱫᱚ ᱱᱚᱡᱚᱨ ᱞᱟᱜᱟᱣ ᱫᱮᱭᱟ, ᱛᱟᱦᱚᱞᱮ ᱚᱱᱟ ᱡᱟᱭᱜᱟ ᱛᱚ ᱪᱟᱞᱟᱜ ᱦᱩᱭᱩᱜᱼᱟ, ᱧᱮᱞ ᱦᱩᱭᱩᱜᱼᱟ᱾ ᱦᱮᱸ᱾ ᱟᱫᱚ ᱩᱱᱤ ᱦᱚᱸ ᱫᱤᱠᱩ ᱠᱚᱣᱟᱜ ᱫᱚ ᱦᱤᱡᱩᱜ ᱥᱮᱱᱚᱜ ᱨᱮᱱᱟᱜ ᱦᱟᱹᱛᱤ ᱥᱟᱫᱚᱢ ᱱᱟᱱᱟ ᱠᱤᱥᱛᱤ ᱵᱮᱵᱚᱥᱛᱟ ᱛᱟᱦᱮᱸ ᱠᱟᱱᱟ᱾ ᱟᱫᱚ ᱩᱱᱤ ᱵᱳᱫᱽᱫᱷᱚᱫᱮᱵ ᱨᱟᱡᱽ ᱫᱚᱭ ᱦᱮᱡ ᱞᱮᱱᱟ ᱱᱚᱣᱟ ᱫᱷᱟᱢ ᱨᱮ᱾ ᱦᱮᱡ ᱞᱮᱱᱠᱷᱟᱱ ᱩᱱᱤ ᱦᱚᱸ ᱦᱮᱡ ᱠᱟᱛᱮ ᱚᱱᱟ ᱯᱚᱨᱮ ᱨᱮ ᱥᱟᱱᱛᱟᱲ ᱡᱟᱦᱟᱸ ᱠᱚ ᱡᱟᱨᱣᱟ ᱞᱮᱱᱟ ᱵᱟᱹᱭᱥᱟᱹᱠᱷ ᱯᱩᱨᱱᱤᱢᱟ ᱨᱮ, ᱚᱱᱟ ᱫᱚ ᱵᱟᱝ, ᱩᱱᱤ ᱫᱚ ᱯᱚᱨᱮᱨᱟᱜ ᱯᱩᱨᱱᱤᱢᱟ ᱨᱮ ᱦᱮᱡ ᱞᱮᱱᱟᱭ᱾ ᱟᱪᱪᱷᱟ᱾ ᱡᱟᱦᱟᱸ ᱵᱟᱹᱭᱥᱟᱹᱠᱷ ᱪᱟᱸᱫᱚ ᱢᱩᱞᱩᱜ ᱯᱩᱨᱱᱤᱢᱟ, ᱟᱫᱚ ᱩᱱᱤ ᱵᱟᱹᱭᱥᱟᱹᱠᱷ ᱪᱟᱸᱫᱚ ᱢᱩᱞᱩᱜ ᱯᱩᱨᱱᱤᱢᱟ ᱫᱚ ᱡᱩᱥᱴᱤ, ᱜᱚᱱᱚᱝ ᱛᱮᱫᱚ ᱡᱩᱥᱴᱤ ᱪᱟᱸᱫᱚ ᱦᱚᱸᱭ ᱪᱟᱞᱟᱜᱼᱟ᱾ ᱟᱪᱪᱷᱟ, ᱟᱪᱪᱷᱟ᱾ ᱡᱩᱥᱴᱤ ᱨᱮᱱᱟᱜ 2-3 ᱨᱮᱦᱚᱸ ᱯᱩᱨᱱᱤᱢᱟ ᱦᱩᱭ ᱫᱟᱲᱮᱭᱟᱜᱼᱟ, 8-10 ᱨᱮᱦᱚᱸ ᱦᱩᱭ ᱫᱟᱲᱮᱭᱟᱜᱼᱟ, ᱦᱮᱸ, 12-13 ᱨᱮᱦᱚᱸ ᱦᱩᱭ ᱫᱟᱲᱮᱭᱟᱜᱼᱟ᱾ ᱟᱫᱚ ᱚᱱᱮ ᱚᱱᱟ ᱯᱩᱨᱱᱤᱢᱟ ᱨᱮ ᱩᱱᱤ ᱫᱚᱭ ᱦᱮᱡ ᱞᱮᱱᱟ, ᱵᱳᱫᱽᱫᱷᱚᱫᱮᱵ ᱨᱟᱡᱟ ᱫᱚ᱾ ᱟᱫᱚ ᱱᱚᱰᱮ ᱡᱚᱠᱷᱚᱱᱮ ᱦᱮᱡ ᱮᱱᱟ, ᱩᱱᱤ ᱦᱚᱸ ᱢᱤᱫᱴᱟᱝ ᱱᱚᱣᱟ ᱴᱷᱮᱱ ᱟᱠᱚᱣᱟᱜ ᱡᱟᱹᱛᱤ ᱫᱷᱚᱨᱚᱢ ᱢᱟᱱᱮ ᱢᱤᱫᱴᱟᱝ ᱯᱨᱚᱠᱟᱥ ᱞᱮᱠᱟᱛᱮ ᱩᱱᱤ ᱦᱚᱸ ᱢᱤᱫᱴᱟᱝ ᱜᱟᱞᱢᱟᱨᱟᱣ ᱮ ᱨᱚᱲ ᱦᱚᱴᱚ ᱠᱟᱫᱟ, ᱦᱮᱸ, ᱡᱮ ᱫᱷᱚᱨᱚᱢ ᱫᱚ ᱵᱳᱫᱽᱫᱷᱚ ᱫᱷᱚᱨᱚᱢᱮ ᱞᱟᱹᱭ ᱠᱮᱫᱟ᱾ ᱟᱨ ᱚᱱᱟ ᱵᱳᱫᱽᱫᱷᱚ ᱫᱷᱚᱨᱚᱢ ᱨᱮᱱᱟᱜ ᱩᱱᱠᱩᱣᱟᱜ ᱡᱮ ᱢᱤᱢᱤᱫᱴᱟᱝ ᱜᱟᱞᱢᱟᱨᱟᱣ ᱦᱩᱭᱩᱜᱚᱜᱼᱟ, ᱚᱱᱟ ᱜᱟᱞᱢᱟᱨᱟᱣ ᱫᱚ ᱩᱱᱤ ᱫᱚ ᱚᱱᱮ ᱚᱱᱟ ᱵᱟᱹᱭᱥᱟᱹᱠᱷ ᱪᱟᱸᱫᱚ ᱢᱩᱞᱩᱜ ᱯᱩᱨᱱᱤᱢᱟ ᱨᱮᱵᱚᱱ ᱡᱟᱨᱣᱟᱜᱼᱟ᱾ ᱟᱪᱪᱷᱟ᱾ ᱟᱫᱚ ᱩᱱᱠᱩ ᱠᱚᱣᱟᱜ ᱫᱚ, ᱵᱳᱫᱽᱫᱷᱚ ᱫᱮᱵ ᱠᱚᱣᱟᱜ ᱫᱚ ᱵᱟᱹᱭᱥᱟᱹᱠᱷ ᱪᱟᱸᱫᱚ ᱢᱩᱞᱩᱜ ᱯᱩᱨᱱᱤᱢᱟ, ᱟᱨ ᱟᱵᱚ ᱥᱟᱱᱛᱟᱲ ᱦᱚᱲᱟᱜ ᱫᱚ ᱦᱩᱭᱱᱟ ᱵᱟᱹᱭᱥᱟᱹᱠᱷ ᱯᱩᱨᱱᱤᱢᱟ᱾ ᱟᱪᱪᱷᱟ, ᱢᱟᱱᱮ ᱵᱟᱨᱭᱟ, ᱛᱟᱦᱞᱮ ᱱᱚᱣᱟ ᱴᱷᱟᱶ ᱨᱮᱜᱮ ᱵᱟᱨᱭᱟ ᱦᱩᱭ ᱵᱟᱨᱭᱟ ᱫᱩᱯᱲᱩᱵ ᱵᱟ ᱵᱟᱨᱭᱟ ᱠᱟᱛᱷᱟ ᱦᱩᱭᱱᱟ᱾ ᱟᱪᱪᱷᱟ᱾ ᱟᱨ ᱦᱩᱭ ᱞᱮᱱ ᱜᱮᱭᱟ᱾ ᱯᱮ ᱥᱮᱨᱢᱟ ᱫᱷᱚᱨᱮ ᱱᱚᱣᱟ ᱫᱚ ᱤᱧᱟᱹᱜ ᱦᱚᱸ ᱧᱮᱞ ᱢᱮᱱᱟᱜᱼᱟ᱾ ᱟᱨᱦᱚᱸ ᱦᱟᱲᱟᱢ ᱦᱟᱯᱲᱟᱢ ᱠᱚ ᱢᱮᱱᱟᱜ ᱠᱚᱣᱟ, ᱩᱱᱠᱩ ᱦᱚᱸᱠᱚ ᱵᱟᱲᱟᱭ ᱜᱮᱭᱟ ᱱᱚᱣᱟ ᱫᱚ᱾ ᱦᱮᱸ, ᱛᱚ ᱵᱟᱨ ᱯᱮ ᱥᱮᱨᱢᱟ ᱫᱚ ᱵᱟᱨ ᱫᱚᱢ, ᱵᱟᱨ ᱫᱚᱢ ᱥᱮᱸᱫᱽᱨᱟ ᱦᱩᱭ ᱠᱟᱱᱟ᱾ ᱟᱪᱪᱷᱟ᱾ ᱢᱤᱫ ᱫᱚᱢ ᱫᱚ ᱵᱟᱹᱭᱥᱟᱹᱠᱷ ᱯᱩᱨᱱᱤᱢᱟ ᱟᱨ ᱢᱤᱫ ᱫᱚᱢ ᱫᱚ ᱵᱟᱹᱭᱥᱟᱹᱠᱷ ᱪᱟᱸᱫᱚ ᱯᱩᱨᱱᱤᱢᱟ᱾ ᱟᱪᱪᱷᱟ᱾ ᱟᱫᱚ ᱵᱟᱨ ᱫᱚᱢ, ᱵᱟᱨ ᱫᱚᱢ ᱦᱩᱭᱮᱱ ᱠᱷᱟᱱ ᱦᱚᱸᱜᱼᱚ ᱱᱚᱣᱟ ᱵᱮᱵᱽᱥᱟ ᱵᱟᱱᱤᱡᱽᱡᱚ ᱠᱚ, ᱫᱚᱠᱟᱱ ᱫᱟᱹᱱᱤ ᱠᱚᱫᱚ ᱵᱮᱥᱤᱨ ᱵᱷᱟᱜᱽ ᱫᱤᱠᱩ ᱦᱚᱲ ᱜᱮ᱾ ᱫᱤᱠᱩ ᱦᱚᱲ ᱡᱟᱦᱟᱱᱟᱜ ᱜᱮ ᱵᱮᱵᱽᱥᱟᱭᱟᱠᱚ, ᱫᱚᱠᱟᱱ ᱫᱟᱹᱱᱤᱭᱟᱠᱚ᱾ ᱟᱫᱚ ᱡᱟᱠ ᱜᱮ, ᱛᱚᱵᱩᱣᱳ ᱠᱳᱱᱳ ᱚᱥᱩᱵᱤᱫᱷᱟ ᱛᱟᱦᱮᱸ ᱞᱮᱱᱟ, ᱥᱟᱱᱛᱟᱲ ᱠᱚᱫᱚ ᱟᱯᱱᱟ ᱟᱯᱱᱤ ᱚᱲᱟᱜ ᱠᱷᱚᱱ ᱡᱚᱢᱟᱜ ᱠᱚ ᱟᱹᱜᱩᱭᱮᱫ ᱛᱟᱦᱮᱸᱫᱼᱟ᱾ ᱦᱮᱸ, ᱟᱫᱚ ᱛᱟᱨ ᱢᱚᱫᱽᱫᱷᱮ ᱚᱠᱩᱞ ᱵᱮᱠᱩᱞ ᱚᱠᱚᱭᱟᱜ ᱠᱩᱞᱟᱹᱜ ᱵᱟᱝ ᱠᱩᱞᱟᱹᱜ, ᱟᱫᱚ ᱡᱚᱢᱟᱜ ᱩᱱᱤᱭᱟᱜ ᱫᱚ ᱵᱟᱝ ᱦᱩᱭ ᱞᱮᱱᱟ᱾ ᱦᱮᱸ, ᱩᱱ ᱥᱚᱢᱚᱭ ᱫᱚ ᱫᱤᱠᱩ ᱫᱚ ᱫᱚᱠᱟᱱ ᱫᱟᱹᱱᱤ ᱫᱚ ᱵᱟᱝ ᱠᱚ ᱟᱹᱜᱩᱭᱟ᱾ ᱢᱟᱱᱮ ᱵᱩᱫᱽᱫᱷᱚ ᱫᱮᱵᱟᱜ ᱡᱚᱠᱷᱚᱱ ᱯᱨᱳᱜᱨᱟᱢ ᱦᱩᱭᱩᱜᱼᱟ, ᱩᱱ ᱨᱮᱫᱚ ᱫᱚᱠᱟᱱ ᱫᱟᱹᱱᱤ ᱠᱚ ᱟᱹᱜᱩᱭᱟ᱾ ᱦᱤᱱᱟᱹ ᱱᱤᱭᱟᱹ ᱪᱚᱯ, ᱯᱚᱠᱚᱲᱤ, ᱜᱩᱞᱜᱩᱞᱟ ᱡᱟᱵᱚᱛᱤᱭᱚ᱾ ᱟᱪᱪᱷᱟ᱾ ᱟᱨ ᱥᱟᱱᱛᱟᱲᱟᱜ ᱤᱦᱟ ᱨᱮᱫᱚ ᱵᱟᱝ᱾ ᱚᱱᱮ ᱩᱱ ᱨᱮᱫᱚ ᱥᱟᱱᱛᱟᱲ ᱦᱚᱸᱠᱚ ᱵᱚᱫᱚᱞ ᱠᱮᱫᱟ᱾ ᱢᱮᱱᱫᱟᱭ, ᱛᱟᱦᱚᱞᱮ ᱚᱱᱟ ᱵᱟᱹᱭᱥᱟᱹᱠᱷ ᱵᱳᱫᱽᱫᱷᱚ ᱯᱩᱨᱱᱤᱢᱟ ᱨᱮᱜᱮ ᱵᱚᱱ ᱜᱚᱴᱟᱭᱟ᱾ ᱟᱪᱪᱷᱟ᱾ ᱟᱫᱚ ᱱᱤᱛᱚᱝ ᱫᱚ ᱚᱱᱮ ᱚᱱᱟᱜᱮ ᱪᱟᱞᱟᱜ ᱠᱟᱱᱟ᱾ ᱟᱪᱪᱷᱟ, ᱢᱟᱱᱮ ᱞᱟᱦᱟ ᱛᱮᱫᱚ ᱵᱟᱨ ᱫᱷᱟᱣ ᱦᱟᱹᱵᱤᱡ ᱟᱢ ᱦᱚᱸᱢ ᱧᱮᱞ ᱦᱮᱸ, ᱧᱮᱞ ᱟᱠᱟᱫᱟᱹᱧ᱾ ᱦᱮᱸ᱾ ᱵᱟᱹᱭᱥᱟᱹᱠᱷ ᱯᱩᱨᱱᱤᱢᱟ ᱡᱟᱦᱟᱸ ᱫᱚ, ᱦᱮᱸ, ᱦᱮᱸ᱾ ᱵᱟᱹᱭᱥᱟᱹᱠᱷ ᱵᱚᱸᱜᱟ ᱡᱟᱦᱟᱸ ᱯᱩᱨᱱᱤᱢᱟ ᱦᱮᱸ, ᱦᱩᱭᱩᱜ ᱠᱟᱱᱟ᱾ ᱡᱟᱦᱟᱸ ᱥᱟᱱᱛᱟᱲᱟᱜ ᱮᱠᱪᱩᱭᱮᱞ ᱯᱨᱚᱛᱷᱚᱢ ᱞᱮᱠᱟᱛᱮ ᱡᱟᱦᱟᱸ ᱱᱚᱜᱼᱚ ᱱᱚᱣᱟ ᱥᱮᱸᱫᱽᱨᱟ, ᱠᱤᱱᱛᱩ ᱥᱮᱸᱫᱽᱨᱟ ᱢᱮᱱᱚᱜᱚᱜ ᱠᱟᱱᱟ, ᱥᱮᱸᱫᱽᱨᱟ ᱨᱮᱱᱟᱜ ᱠᱟᱛᱷᱟ ᱫᱚ ᱥᱤᱠᱟᱨ ᱟᱨ ᱵᱟᱝᱠᱷᱟᱱ ᱥᱮᱸᱫᱽᱨᱟ᱾ ᱥᱤᱠᱟᱨ ᱫᱚ ᱦᱩᱭᱩᱜ ᱠᱟᱱᱟ ᱚᱱᱮ ᱡᱮ ᱩᱱᱠᱤᱱ ᱠᱤᱱ ᱞᱟᱹᱲᱦᱟᱹᱭ ᱡᱷᱚᱜᱽᱲᱟ ᱞᱮᱱ, ᱟᱪᱪᱷᱟ᱾ ᱩᱱ ᱩᱱᱠᱤᱱ ᱵᱟᱱᱟ ᱦᱚᱲ ᱦᱮᱸ ᱥᱤᱠᱟᱹᱨ ᱦᱚᱪᱚ ᱠᱟᱛᱮᱫ ᱢᱤᱫ ᱢᱟᱱᱮ ᱦᱮᱸ ᱥᱤᱠᱟᱹᱨ ᱨᱮᱱᱟᱜ ᱠᱟᱛᱷᱟ, ᱡᱟᱦᱟᱸ ᱫᱚ ᱢᱟᱱᱮ ᱥᱤᱠᱟᱹᱨ ᱫᱟ᱾ ᱦᱮᱸ, ᱦᱮᱸ᱾ ᱤᱧᱤᱧ ᱥᱤᱠᱟᱹᱨ ᱫᱟ ᱥᱮ ᱥᱤᱠᱟᱹᱨ ᱜᱮ ᱵᱟᱯ ᱫᱷᱚᱱ, ᱦᱮᱸ, ᱥᱤᱠᱟᱹᱨ ᱜᱮ ᱵᱟᱯ ᱫᱷᱚᱱ᱾ ᱱᱚᱝᱠᱟᱱᱟᱜ ᱠᱟᱛᱷᱟ ᱦᱚᱸ᱾ ᱱᱚᱝᱠᱟᱱᱟᱜ ᱠᱟᱛᱷᱟ ᱥᱟᱱᱛᱟᱲ ᱠᱚᱣᱟᱜ ᱫᱚ ᱛᱟᱦᱮᱸ ᱞᱮᱱᱟ᱾ ᱟᱪᱪᱷᱟ᱾ ᱚᱱᱮ ᱡᱮ ᱵᱳᱫᱽᱫᱷᱚ ᱫᱮᱵᱟᱜ ᱯᱨᱳᱜᱨᱟᱢ ᱱᱤᱭᱮᱛᱮ ᱥᱤᱠᱟᱨ ᱫᱚ ᱦᱮᱡ ᱮᱱᱟ, ᱟᱫᱚ ᱩᱱᱠᱩ ᱫᱚ ᱫᱤᱠᱩ ᱦᱚᱲ ᱦᱤᱡᱩᱜ ᱠᱚ ᱫᱷᱩᱨᱟᱣ ᱮᱱᱟ, ᱩᱱᱠᱩᱣᱟᱜ ᱫᱚ ᱵᱟᱱᱫᱩᱠ ᱛᱟᱠᱚ, ᱯᱤᱥᱛᱚᱞ ᱛᱟᱠᱚ, ᱟᱪᱪᱷᱟ᱾ ᱪᱮᱛᱟᱛ ᱛᱟᱠᱚ, ᱦᱮᱸ᱾ ᱟᱫᱚ ᱫᱚᱢᱮ ᱥᱮᱞᱮᱵ ᱠᱚ, ᱥᱩᱠᱨᱤ ᱠᱚ, ᱢᱟᱨᱟᱜ ᱠᱚ, ᱟᱪᱪᱷᱟ, ᱦᱮᱸ, ᱥᱤᱢ ᱠᱚ᱾ ᱢᱟᱱᱮ ᱡᱟ ᱵᱩᱡᱷᱟᱹᱜ ᱠᱟᱱᱟ, ᱫᱤᱠᱩ ᱦᱚᱲ ᱠᱚ ᱱᱚᱣᱟ ᱨᱮ ᱵᱚᱞᱚ ᱥᱚᱲᱚ ᱵᱚᱞᱚ ᱠᱟᱛᱮ ᱜᱮ ᱱᱚᱣᱟ ᱥᱮᱸᱫᱽᱨᱟ ᱨᱮᱱᱟᱜ ᱫᱚ ᱟᱞᱟᱫᱟ ᱨᱩᱯᱮ ᱧᱟᱢ ᱠᱮᱫᱟ᱾ ᱟᱞᱟᱫᱟ ᱨᱩᱯ ᱠᱚ ᱛᱳᱭᱨᱤ ᱠᱮᱫᱟ᱾ ᱩᱱᱠᱩᱣᱟᱜ ᱫᱚ ᱴᱩᱴᱤ ᱵᱟᱱᱫᱩᱠ, ᱦᱮᱸ᱾ ᱟᱪᱪᱷᱟ᱾ ᱵᱟᱱᱫᱩᱠ᱾ ᱟᱫᱚ ᱡᱟᱦᱟᱱᱤᱡ ᱠᱚ ᱧᱮᱞ ᱧᱟᱢ ᱠᱮᱫᱮᱭᱟ, ᱟᱫᱚᱭ ᱴᱩᱴᱤ ᱜᱚᱫ ᱠᱮᱫᱮᱭᱟ, ᱜᱚᱡ ᱮᱱᱟᱭ᱾ ᱟᱫᱚ ᱚᱱᱮ ᱡᱚᱢ ᱠᱚ ᱮᱦᱚᱵ ᱮᱱᱟ᱾ ᱚᱱᱮ ᱩᱱ ᱠᱷᱚᱱ ᱱᱚᱜᱼᱚ ᱱᱚᱣᱟ ᱥᱤᱠᱟᱨ ᱥᱮ ᱥᱮᱸᱫᱽᱨᱟ ᱢᱟᱱᱮ ᱦᱤᱝᱥᱟ ᱨᱮᱱᱟᱜ ᱯᱚᱨᱤᱱᱚᱭ ᱯᱚᱨᱤᱵᱚᱨᱛᱚᱱ ᱮᱱᱟ᱾ ᱟᱨ ᱵᱟᱝᱠᱷᱟᱱ ᱞᱟᱦᱟ ᱫᱚ ᱵᱳᱫᱽᱫᱷᱚ ᱫᱮᱵ ᱦᱚᱸ ᱴᱷᱤᱠᱮ ᱧᱟᱢ ᱞᱟᱜᱼᱟ ᱡᱮ ᱚᱦᱤᱝᱥᱟ ᱯᱚᱨᱤᱱᱚᱭ, ᱞᱟᱦᱟ ᱫᱚ ᱦᱤᱝᱥᱟ ᱫᱚ ᱵᱟᱝ ᱛᱟᱦᱮᱸ ᱞᱮᱱᱟ᱾ ᱟᱪᱪᱷᱟ᱾ ᱚᱱᱟ ᱞᱮᱠᱟᱛᱮ ᱟᱨᱦᱚᱸ ᱱᱚᱜᱼᱚ ᱱᱚᱣᱟ ᱫᱷᱟᱢ ᱫᱚ ᱵᱩᱫᱽᱫᱷᱚ ᱫᱮᱵ ᱦᱚᱸ ᱢᱤᱫᱴᱟᱝ ᱨᱟᱡᱽ ᱥᱮ ᱫᱮᱵᱛᱟ ᱥᱮ ᱵᱚᱸᱜᱟᱭ ᱛᱟᱦᱮᱸ ᱠᱟᱱᱟ, ᱵᱟᱹᱧ ᱵᱟᱲᱟᱭᱟ᱾ ᱱᱚᱣᱟ ᱡᱟᱭᱜᱟ ᱨᱮ ᱟᱨᱚ ᱱᱚᱜᱼᱚ ᱱᱚᱣᱟ ᱨᱟᱢ ᱞᱚᱠᱠᱷᱚᱱ ᱥᱤᱛᱟᱹᱣᱟᱜ ᱦᱚᱸ ᱚᱥᱛᱤᱛᱛᱚ ᱢᱮᱱᱟᱜᱼᱟ᱾ ᱟᱪᱪᱷᱟ᱾ ᱦᱚᱸᱜᱼᱚ ᱱᱩᱭ ᱨᱟᱢ ᱦᱮᱡ ᱠᱟᱛᱮᱫ ᱜᱮ ᱚᱱᱮ 14 ᱵᱚᱪᱷᱚᱨ ᱵᱚᱱᱚᱵᱟᱥ ᱦᱩᱭ ᱛᱟᱞᱟᱨᱮ ᱱᱚᱜᱼᱚ ᱱᱚᱣᱟ ᱫᱷᱟᱢ ᱫᱚ ᱩᱱᱤ ᱱᱟᱢᱠᱚᱨᱚᱱ ᱞᱮᱠᱟᱛᱮ ᱟᱨᱦᱚᱸᱭ ᱧᱩᱛᱩᱢ ᱠᱟᱫᱟ ᱚᱡᱳᱫᱽᱫᱷᱟ᱾ ᱚᱡᱳᱫᱽᱫᱷᱟ ᱢᱟᱱᱮ ᱱᱚᱣᱟ ᱴᱷᱮᱱ ᱫᱚ ᱡᱳᱫᱽᱫᱷᱟ ᱞᱮᱠᱟᱱ ᱦᱚᱲ ᱫᱚ, ᱵᱤᱨ ᱡᱳᱫᱽᱫᱷᱟ ᱞᱮᱠᱟᱱ ᱦᱚᱲ ᱫᱚ ᱵᱟᱝ᱾ ᱟᱪᱪᱷᱟ᱾ ᱱᱤᱡᱳᱫᱽᱫᱷᱟ ᱢᱟᱱᱮ ᱱᱚᱰᱮ ᱫᱚ ᱥᱟᱱᱛᱤ ᱨᱮᱱᱟᱜ ᱢᱤᱫᱴᱟᱝ ᱯᱩᱨᱮᱯᱩᱨᱱᱚ ᱡᱟᱭᱜᱟ᱾ ᱟᱪᱪᱷᱟ, ᱟᱪᱪᱷᱟ, ᱟᱪᱪᱷᱟ᱾ ᱦᱮᱸ, ᱛᱚ ᱮᱭ ᱨᱚᱠᱚᱢ ᱠᱟᱛᱮ ᱱᱚᱜᱼᱚ ᱱᱚᱣᱟ ᱫᱷᱟᱢ ᱫᱚ ᱟᱵᱚᱨᱮᱱ ᱵᱚᱸᱜᱟ ᱵᱩᱨᱩ ᱴᱷᱮᱱ ᱠᱷᱚᱱᱟᱜ ᱜᱮ ᱱᱚᱣᱟ ᱫᱷᱟᱢ ᱨᱮᱱᱟᱜ ᱟᱭᱚᱛᱛᱚ ᱵᱟ ᱚᱫᱷᱤᱠᱟᱨ ᱥᱮ ᱟᱵᱚᱣᱟᱜ ᱴᱷᱟᱶ ᱴᱷᱟᱱᱟ ᱫᱚ ᱱᱚᱣᱟ ᱠᱟᱱ ᱜᱮᱛᱟᱵᱚᱱᱟ᱾ ᱟᱵᱚᱣᱟᱜ ᱫᱚ ᱠᱳᱱᱳ ᱥᱤᱠᱟᱨ ᱩᱛᱥᱚᱵ ᱵᱚᱞᱮ ᱫᱚ, ᱢᱟᱱᱮ, ᱟᱪᱪᱷᱟ, ᱟᱪᱪᱷᱟ᱾ ᱚᱱᱮ ᱚᱱᱟ ᱥᱤᱠᱟᱨ ᱩᱛᱥᱚᱵ ᱠᱟᱱᱟ ᱴᱷᱤᱠ, ᱠᱤᱱᱛᱩ ᱦᱤᱝᱥᱟ ᱨᱮᱱᱟᱜ ᱟᱵᱚᱣᱟᱜ ᱫᱚ ᱵᱟᱝ ᱛᱟᱦᱮᱸ ᱞᱮᱱᱟ᱾ ᱟᱪᱪᱷᱟ, ᱟᱪᱪᱷᱟ᱾ ᱢᱟᱱᱮ ᱦᱮᱸ ᱥᱟᱹᱨᱤ, ᱦᱮᱸ ᱵᱟᱛᱟᱣ᱾ ᱦᱮᱸ ᱵᱟᱛᱟᱣ᱾ ᱟᱪᱪᱷᱟ᱾ ᱦᱮᱸ ᱥᱤᱠᱟᱨ᱾ ᱦᱮᱸ ᱥᱤᱠᱟᱨ᱾ ᱟᱨᱚ ᱜᱚᱢᱠᱮ ᱴᱷᱮᱱ ᱠᱷᱚᱱ ᱟᱨᱚ ᱠᱟᱛᱷᱟ ᱵᱚᱱ ᱟᱸᱡᱚᱢᱟ᱾ ᱱᱚᱣᱟ ᱮᱠᱟᱞ ᱥᱤᱛᱩᱝ ᱠᱚᱨᱮ ᱛᱤᱸᱜᱩ ᱠᱟᱛᱮ ᱜᱮᱵᱚᱱ ᱱᱩᱱ ᱜᱷᱟᱹᱲᱤᱡ ᱵᱚᱱ ᱨᱚᱯᱚᱲᱚᱜ ᱠᱟᱱᱟ᱾ ᱟᱹᱰᱤ ᱥᱮᱫᱟᱭ ᱨᱮᱱᱟᱜ ᱠᱟᱛᱷᱟ ᱠᱚ, ᱟᱹᱰᱤ ᱢᱟᱨᱮᱭᱟᱜ ᱠᱟᱛᱷᱟ ᱠᱚᱵᱚᱱ ᱟᱨᱚ ᱵᱚᱱ ᱵᱟᱰᱟᱭᱮᱫᱟ᱾ ᱪᱮᱫᱟᱜ ᱥᱮ ᱵᱟᱝᱢᱟ ᱱᱚᱣᱟ ᱟᱡᱚᱫᱤᱭᱟᱹ ᱵᱩᱨᱩ ᱤᱫᱤ ᱠᱟᱛᱮᱫ ᱫᱚ ᱥᱮ ᱟᱡᱚᱫᱤᱭᱟᱹ ᱨᱮᱱᱟᱜ ᱱᱚᱣᱟ ᱡᱮ ᱥᱮᱸᱫᱽᱨᱟ ᱨᱮᱱᱟᱜ ᱠᱟᱛᱷᱟ ᱤᱫᱤ ᱠᱟᱛᱮᱫ ᱫᱚ ᱟᱹᱰᱤ ᱦᱚᱲ ᱴᱷᱮᱱ ᱟᱹᱰᱤ ᱨᱚᱠᱚᱢ ᱠᱟᱛᱷᱟ ᱜᱮ ᱟᱸᱡᱚᱢᱚᱜᱼᱟ, ᱠᱤᱱᱛᱩ ᱠᱷᱩᱫ ᱱᱩᱠᱩ ᱡᱮᱦᱮᱛᱩ ᱮᱠᱟᱞ ᱟᱡᱚᱫᱤᱭᱟᱹ ᱵᱩᱨᱩ ᱪᱮᱛᱟᱱ ᱨᱮᱱ ᱦᱚᱲ ᱠᱟᱱᱟ ᱠᱚ, ᱟᱡᱚᱫᱤᱭᱟᱹ ᱨᱮᱱᱟᱜ ᱱᱟᱜᱟᱢ ᱨᱮᱱᱟᱜ ᱠᱟᱛᱷᱟ ᱟᱠᱚᱨᱮᱱ ᱦᱟᱲᱟᱢᱵᱟ ᱦᱟᱯᱲᱟᱢ ᱠᱚᱴᱷᱮᱱ ᱥᱮ ᱵᱟᱵᱟ ᱠᱚᱴᱷᱮᱱ ᱠᱷᱚᱱ ᱡᱟ ᱩᱰᱟᱹᱝ ᱠᱚ ᱵᱟᱰᱟᱭ ᱠᱟᱫᱟ ᱠᱚ, ᱟᱸᱡᱚᱢ ᱠᱟᱫᱟ ᱠᱚ, ᱟᱨ ᱱᱚᱣᱟ ᱠᱚᱫᱚ ᱟᱵᱚ ᱥᱟᱶ ᱥᱟᱶ ᱛᱮᱠᱚ ᱦᱟᱹᱴᱤᱧ ᱦᱟᱯᱟᱴᱤᱧ ᱮᱫᱟ᱾ ᱱᱚᱝᱠᱟ ᱛᱟᱞᱟ ᱛᱮᱜᱮ, ᱛᱚᱡᱽᱵᱤᱡᱽ ᱛᱟᱞᱟ ᱛᱮᱜᱮ, ᱟᱸᱡᱚᱢ ᱟᱯᱟᱡᱚᱢ ᱛᱟᱞᱟ ᱛᱮᱜᱮ ᱱᱚᱣᱟ ᱠᱚᱨᱮᱱᱟᱜ ᱱᱟᱜᱟᱢ ᱠᱚ ᱟᱨᱚ ᱵᱚᱱ ᱜᱷᱟᱱᱴᱟ ᱨᱟᱠᱟᱵ ᱫᱟᱲᱮᱭᱟᱜᱼᱟ, ᱟᱹᱰᱤ ᱠᱤᱪᱷᱩ ᱵᱚᱱ ᱵᱩᱡᱽ ᱵᱟᱲᱟᱭ ᱫᱟᱲᱮᱭᱟᱜᱼᱟ᱾ ᱟᱨᱚ ᱵᱚᱱ ᱨᱚᱯᱚᱲᱟ, ᱟᱨᱚ ᱵᱚᱱ ᱟᱸᱡᱚᱢᱟ᱾ ᱱᱤᱛᱚᱜ ᱫᱚ ᱟᱨ ᱢᱤᱫ ᱜᱷᱟᱹᱲᱤᱡ ᱛᱟᱭᱚᱢ᱾